ᱢᱮᱱᱠᱷᱟᱱ ᱱᱚᱛᱮ ᱢᱤᱫᱴᱮᱱ ᱥᱚᱨᱦᱟᱭ, ᱡᱮᱢᱚᱱ ᱥᱚᱨᱦᱟᱭ ᱨᱮ ᱢᱤᱫᱴᱮᱱ ᱠᱩᱲᱤ ᱢᱤᱫᱴᱮᱱ ᱠᱚᱲᱟ, ᱩᱱᱠᱤᱱ ᱵᱷᱤᱛᱨᱤ ᱨᱮ ᱫᱩᱯᱩᱞᱟᱹᱲ ᱢᱮᱱᱟᱜ ᱛᱟᱹᱠᱤᱱᱟ᱾ ᱫᱩᱯᱩᱞᱟᱹᱲ ᱢᱮᱱᱟᱜ ᱛᱟᱹᱠᱤᱱ ᱠᱷᱟᱱ ᱩᱱᱠᱤᱱ ᱵᱟᱹᱠᱤᱱ ᱧᱟᱯᱟᱢᱚᱜ ᱠᱟᱱᱟ, ᱵᱟᱹᱠᱤᱱ ᱧᱟᱯᱟᱢ ᱫᱟᱲᱮᱭᱟᱜ ᱠᱟᱱᱟ, ᱥᱚᱨᱦᱟᱭ ᱨᱮᱠᱤᱱ ᱧᱟᱯᱟᱢ ᱠᱟᱱᱟ᱾ ᱜᱚ ᱵᱟᱵᱟ ᱥᱟᱢᱟᱝ ᱨᱮᱠᱤᱱ ᱮᱱᱮᱡ ᱠᱟᱱᱟ ᱠᱤᱱ, ᱫᱩᱨᱟᱹᱝ ᱫᱟᱠᱤᱱ, ᱥᱩᱞᱟᱹᱝ ᱫᱟᱠᱤᱱ᱾ ᱛᱤᱨᱮ ᱛᱟᱞᱟ ᱧᱤᱫᱟᱹ 7:30 ᱥᱟᱱᱟᱢ ᱟᱯᱟ ᱵᱟᱨᱮ ᱠᱚᱠᱚ ᱤᱭᱟᱹᱭᱮᱱᱟ, ᱛᱩᱢᱫᱟᱜ ᱢᱟᱹᱫᱟᱹᱲᱤᱭᱟᱹ ᱱᱟᱪᱚᱱᱤᱭᱟᱹ ᱥᱟᱱᱟᱢ ᱠᱚ ᱩᱰᱩᱝ ᱪᱟᱵᱟᱣ ᱠᱟᱱᱟ, ᱩᱱᱠᱩ ᱠᱚ ᱨᱩᱨᱩ ᱠᱟᱱᱟ, ᱩᱱ ᱡᱚᱠᱷᱮᱡ ᱚᱱᱟ ᱨᱟᱹᱲ ᱦᱚᱸ ᱡᱩᱫᱟᱹ ᱜᱮ ᱦᱩᱭᱩᱜᱼᱟ᱾ ᱩᱱ ᱨᱮᱱᱟᱜ ᱨᱟᱹᱲ ᱦᱚᱸ ᱡᱩᱫᱟᱹ ᱜᱮᱭᱟ᱾ ᱩᱱᱨᱮ ᱩᱱᱤ ᱥᱮᱨᱮᱧ ᱠᱟᱛᱮ ᱦᱚᱸᱧ ᱞᱟᱹᱭ ᱟᱫᱮ ᱛᱟᱦᱮᱱᱟ ᱩᱱᱤ, ᱱᱤᱛ ᱫᱚ ᱜᱚ ᱵᱟᱵᱟ ᱥᱟᱢᱟᱝ ᱨᱮᱞᱮ ᱩᱰᱩᱝᱚᱜ ᱠᱟᱱᱟ, ᱟᱞᱮ ᱫᱚᱞᱮ ᱢᱮᱱᱟ ᱱᱚᱝᱠᱟ, ᱨᱚᱫᱮᱧ ᱢᱮᱥᱮ ᱱᱟᱭᱜᱚᱱ ᱠᱤᱡᱤᱧ ᱢᱮ, ᱨᱚᱫᱮᱧ ᱢᱮᱥᱮ ᱱᱟᱭᱜᱚᱱ ᱠᱤᱡᱤᱧ ᱢᱮ, ᱠᱩᱞᱦᱤ ᱫᱚ ᱱᱟᱭᱜᱚᱱ ᱥᱩᱱᱮᱱ ᱫᱚ᱾